ᱦᱮᱞᱳ ᱵᱚᱭᱦᱟ ᱠᱚ, ᱢᱟ ᱱᱤᱛᱚᱜ ᱠᱷᱚᱱ ᱧᱮᱞ ᱯᱮ, ᱱᱚᱰᱮ ᱫᱚ ᱦᱟᱸᱜ ᱥᱟᱱᱛᱟᱲ ᱛᱮ ᱚᱞ ᱪᱤᱠᱤ ᱦᱟᱸᱜ ᱤᱧ ᱞᱟᱹᱭ ᱟᱵᱚᱱ ᱠᱟᱱᱟ᱾ ᱛᱚ ᱟᱹᱰᱤᱜᱟᱱ ᱦᱚᱲ ᱜᱮ ᱵᱟᱯᱮ ᱵᱟᱲᱟᱭᱟ ᱱᱟᱦᱟᱜ, ᱛᱚ ᱵᱟᱯᱮ ᱵᱟᱲᱟᱭ ᱠᱷᱟᱹᱛᱤᱨ ᱤᱧ ᱱᱚᱣᱟᱧ ᱞᱟᱹᱭ ᱥᱚᱫᱚᱨ ᱟᱵᱚᱱ ᱠᱟᱱᱟ᱾ ᱪᱮᱫᱟᱜ ᱥᱮ ᱱᱚᱣᱟ ᱫᱚ ᱥᱟᱱᱛᱟᱲ ᱚᱞ, ᱥᱟᱱᱛᱟᱲ ᱦᱚᱲ ᱠᱟᱱᱟ ᱵᱚᱱ ᱠᱷᱟᱱ ᱱᱤᱦᱟᱹᱛᱤ ᱜᱮ ᱪᱮᱫ ᱫᱚ ᱫᱚᱨᱠᱟᱨ ᱠᱟᱱ ᱜᱮᱭᱟ᱾ ᱚᱱᱟᱛᱮ ᱟᱯᱮ ᱴᱷᱮᱱ ᱤᱧ ᱞᱟᱹᱭ ᱥᱚᱫᱚᱨ ᱟᱯᱮ ᱠᱟᱱᱟ᱾ ᱛᱚ ᱚᱞ ᱢᱟᱯᱮ ᱧᱮᱞᱮᱫ ᱜᱮᱭᱟ, ᱱᱚᱜᱼᱚᱭ ᱱᱤᱱᱟᱹᱜ ᱟᱹᱱᱤᱡ ᱡᱚᱛᱚ ᱨᱮ 30ᱴᱤ ᱟᱹᱱᱤᱡ, 30ᱴᱤ ᱠᱷᱚᱱ ᱛᱚ ᱚᱞ ᱢᱟᱯᱮ ᱧᱮᱞᱮᱫ ᱜᱮᱭᱟ, ᱟᱯᱮ ᱢᱟᱯᱮ ᱵᱷᱟᱹᱵᱤᱭᱟ ᱡᱮ ᱚᱞ ᱢᱟ ᱚᱞ ᱟᱠᱟᱱ ᱜᱮᱭᱟ, ᱛᱚ ᱚᱠᱟ ᱥᱮᱫ ᱞᱮᱠᱟ ᱛᱮᱵᱚᱱ ᱟᱹᱪᱩᱨᱟ? ᱛᱚ ᱠᱷᱟᱱ ᱢᱟ ᱱᱤᱛᱚᱜ ᱠᱷᱚᱱ ᱯᱨᱚᱛᱷᱚᱢ ᱫᱚ ᱰᱟᱠ ᱥᱚᱫᱚᱨ ᱟᱯᱮ ᱠᱟᱹᱱᱟᱹᱧ, ᱛᱟᱨᱯᱚᱨᱮ ᱤᱱᱟᱹ ᱯᱚᱨᱮ ᱟᱫᱚ ᱱᱟᱦᱟᱜ ᱤᱧ ᱚᱠᱟ ᱞᱮᱠᱟ ᱠᱚ ᱟᱹᱪᱩᱨᱟ ᱚᱱᱟ ᱦᱚᱸᱧ ᱞᱟᱹᱭ ᱟᱵᱚᱱ ᱠᱟᱱᱟ᱾ ᱛᱚ ᱱᱚᱣᱟ ᱫᱚ ᱦᱩᱭᱩᱜ ᱠᱟᱱᱟ, ᱱᱤᱛᱚᱜ ᱤᱧ ᱞᱟᱹᱭ ᱟᱵᱚᱱ ᱠᱟᱱᱟ ᱦᱟᱸᱜ᱾ ᱱᱚᱣᱟ ᱫᱚ ᱯᱨᱚᱛᱷᱚᱢᱟᱜ ᱫᱚ ᱦᱩᱭᱩᱜ ᱠᱟᱱᱟ ᱚ, ᱛᱟᱨᱯᱚᱨᱮ ᱱᱚᱣᱟ ᱫᱚ ᱚᱛ, ᱛᱟᱨᱯᱚᱨᱮ ᱱᱚᱣᱟ ᱫᱚ ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱚ, ᱚᱴ, ᱚᱵ, ᱚᱝ, ᱚᱦ᱾ ᱟᱨ ᱱᱚᱣᱟ ᱠᱚᱫᱚ, ᱱᱚᱣᱟ ᱢᱚᱬᱮ ᱜᱚᱴᱟᱝ ᱞᱟᱛᱟᱨ ᱨᱮ ᱢᱮᱱᱟᱜᱼᱟ, ᱚᱱᱟ ᱠᱚᱫᱚ ᱮᱠᱷᱮᱱ ᱴᱩᱰᱟᱹᱜ ᱠᱟᱱᱟ᱾ ᱱᱚᱣᱟ ᱫᱚ ᱢᱩ ᱴᱩᱰᱟᱹᱜ, ᱱᱚᱣᱟ ᱫᱚ ᱜᱟᱹᱞᱦᱟᱹ ᱴᱩᱰᱟᱹᱜ, ᱱᱚᱣᱟ ᱫᱚ ᱨᱮᱞᱟ, ᱱᱚᱣᱟ ᱫᱚ ᱯᱷᱟᱨᱠᱟ, ᱱᱚᱣᱟ ᱫᱚ ᱚᱦᱚᱫ᱾ ᱢᱟ ᱛᱚᱵᱮ ᱵᱚᱭᱦᱟ, ᱱᱚᱜᱼᱚᱭ ᱤᱧ ᱰᱟᱠ ᱢᱟᱧ ᱞᱟᱹᱭᱟᱫ ᱯᱮᱭᱟ, ᱤᱱᱟᱹ ᱯᱚᱨᱮ ᱞᱟᱹᱭ ᱟᱵᱚᱱᱟᱹᱧ ᱚᱠᱟ ᱞᱮᱠᱟᱛᱮ, ᱚᱠᱟ ᱞᱮᱠᱟ ᱠᱷᱚᱱ ᱵᱚᱱ ᱮᱦᱚᱵᱟ ᱟᱨ ᱚᱠᱟ ᱥᱮᱫ ᱞᱮᱠᱟ ᱛᱮᱵᱚᱱ ᱢᱩᱪᱟᱹᱫᱟ, ᱚᱱᱟ ᱱᱤᱛᱚᱜ ᱫᱚᱧ ᱞᱟᱹᱭ ᱟᱵᱚᱱᱟ᱾ ᱱᱤᱛᱚᱜ ᱠᱷᱚᱱᱤᱧ ᱮᱦᱚᱵ ᱠᱮᱜᱼᱟ᱾ ᱱᱤᱛᱚᱜ ᱫᱚ ᱚ, ᱚ ᱫᱚ ᱱᱚᱰᱮ ᱠᱷᱚᱱ ᱵᱚᱱ ᱮᱦᱚᱵᱟ, ᱱᱚᱰᱮ ᱠᱷᱚᱱ ᱱᱚᱝᱠᱟ ᱛᱮᱵᱚᱱ ᱜᱟᱨᱟ᱾ ᱱᱤᱛᱚᱜ ᱠᱷᱚᱱᱤᱧ ᱮᱦᱚᱵ ᱠᱮᱜᱼᱟ, ᱚ ᱫᱚ ᱦᱟᱸᱜ ᱱᱚᱝᱠᱟ ᱵᱚᱱ ᱜᱟᱨᱟ, ᱱᱚᱰᱮ ᱠᱷᱚᱱ ᱱᱚᱝᱠᱟ ᱵᱚᱱ ᱟᱹᱪᱩᱨᱟ, ᱱᱚᱝᱠᱟ ᱛᱮ, ᱱᱚᱝᱠᱟ ᱛᱮ ᱱᱚᱰᱮ ᱚ ᱦᱩᱭᱮᱱᱟ ᱱᱚᱣᱟ ᱫᱚ᱾ ᱛᱟᱨᱯᱚᱨᱮ ᱚᱛ, ᱚᱛ ᱫᱚ ᱪᱮᱫ ᱞᱮᱠᱟ ᱵᱚᱱ ᱚᱞᱟ? ᱚᱛ ᱫᱚ ᱢᱤᱫᱴᱟᱝ ᱥᱩᱱ᱾ ᱛᱟᱨᱯᱚᱨᱮ ᱚᱜ, ᱚᱜ ᱫᱚ ᱱᱚᱝᱠᱟ ᱠᱟᱛᱮ ᱱᱚᱝᱠᱟ ᱵᱚᱱ ᱟᱹᱪᱩᱨᱟ᱾ ᱛᱟᱨᱯᱚᱨᱮ ᱚᱝ, ᱚᱝ ᱫᱚ ᱱᱚᱝᱠᱟ, ᱛᱟᱨᱯᱚᱨᱮ ᱱᱚᱝᱠᱟ, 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 ᱛᱟᱞᱟᱨᱮ ᱚᱝ᱾ ᱛᱟᱨᱯᱚᱨᱮ ᱚᱞ, ᱚᱞ ᱫᱚ ᱱᱚᱝᱠᱟ ᱵᱚᱱ ᱚᱞᱟ᱾ ᱛᱟᱨᱯᱚᱨᱮ ᱟ, ᱟᱫᱚ ᱱᱚᱰᱮ ᱠᱷᱚᱱ ᱵᱚᱱ ᱮᱦᱚᱵᱟ, ᱱᱚᱝᱠᱟᱛᱮ ᱱᱚᱰᱮ ᱵᱚᱱ ᱯᱟᱨᱚᱢᱟ, ᱱᱚᱝᱠᱟ ᱛᱮᱵᱚᱱ ᱜᱟᱨ ᱟᱹᱪᱩᱨᱟ᱾ ᱟ ᱪᱟᱵᱟᱭᱮᱱᱟ᱾ ᱛᱟᱨᱯᱚᱨᱮ ᱦᱩᱭᱩᱜᱼᱟ ᱟᱠ᱾ ᱟᱠ ᱫᱚ ᱱᱚᱰᱮ ᱥᱤᱫᱷᱟᱹ ᱵᱚᱱ ᱜᱟᱨᱟ, ᱛᱟᱨᱯᱚᱨᱮ ᱱᱚᱝᱠᱟ, ᱛᱟᱨᱯᱚᱨᱮ ᱱᱚᱛᱮ, ᱱᱚᱝᱠᱟ ᱟᱠ᱾ ᱟᱡ, ᱟᱡ ᱫᱚ ᱱᱚᱝᱠᱟᱛᱮ ᱱᱚᱰᱮ ᱵᱚᱱ ᱜᱟᱨ ᱟᱹᱪᱩᱨᱟ, ᱟᱡ᱾ ᱛᱟᱨᱯᱚᱨᱮ ᱟᱢ, ᱚᱱᱟ ᱫᱚ ᱟᱢ, ᱟᱢ ᱪᱟᱵᱟᱭᱮᱱᱟ᱾ ᱛᱟᱨᱯᱚᱨᱮ ᱟᱹᱣ, ᱟᱹᱣ ᱫᱚ ᱱᱚᱝᱠᱟ ᱛᱮᱵᱚᱱ ᱚᱨ ᱟᱹᱪᱩᱨᱟ ᱱᱤᱛᱚᱜ᱾ ᱛᱚᱠᱷᱚᱱ ᱟᱹᱣ ᱫᱚ ᱟᱨ ᱢᱤᱫ ᱫᱷᱟᱣ ᱤᱧ ᱞᱟᱹᱭ ᱟᱵᱚᱱ ᱠᱟᱱᱟ᱾ ᱫᱚ ᱟᱹᱣ, ᱟᱹᱣ ᱫᱚ ᱱᱚᱝᱠᱟᱛᱮ ᱱᱚᱰᱮ ᱫᱚᱵᱚᱱ ᱚᱨ ᱟᱹᱪᱩᱨᱟ, ᱟᱹᱣ ᱦᱩᱭᱱᱟ᱾ ᱛᱟᱨᱯᱚᱨᱮ ᱤ, ᱤ ᱫᱚ ᱱᱚᱝᱠᱟᱛᱮ ᱱᱚᱝᱠᱟ, ᱛᱟᱨᱯᱚᱨᱮ ᱱᱚᱰᱮ ᱠᱷᱚᱱ ᱤ ᱵᱚᱱ ᱚᱞᱟ᱾ ᱛᱟᱨᱯᱚᱨᱮ ᱤᱥ, ᱚᱱᱠᱟ ᱫᱚ ᱵᱟᱝᱟ ᱵᱟᱹᱵᱩ, ᱱᱚᱝᱠᱟ, ᱱᱚᱰᱮ ᱠᱷᱚᱱ ᱱᱚᱝᱠᱟᱛᱮ ᱤᱥ᱾ ᱛᱟᱨᱯᱚᱨᱮ ᱤᱦ, ᱤᱦ ᱫᱚ ᱱᱚᱝᱠᱟᱛᱮ, ᱱᱚᱝᱠᱟᱛᱮ, ᱱᱚᱝᱠᱟ᱾ ᱛᱟᱨᱯᱚᱨᱮ ᱤᱧ, ᱱᱚᱝᱠᱟᱛᱮ ᱱᱚᱰᱮ ᱠᱷᱚᱱ ᱱᱚᱣᱟ ᱫᱚ ᱤᱧ᱾ ᱛᱟᱨᱯᱚᱨᱮ ᱤᱨ, ᱤᱨ ᱫᱚ ᱱᱚᱰᱮ ᱠᱷᱚᱱ ᱤᱨ, ᱱᱚᱣᱟ ᱫᱚ ᱤᱨ᱾ ᱛᱟᱨᱯᱚᱨᱮ ᱤᱨ ᱪᱟᱵᱟᱭᱮᱱᱟ᱾ ᱛᱟᱨᱯᱚᱨᱮ ᱟᱨ ᱫᱚᱦᱚᱧ ᱞᱟᱹᱭ ᱟᱵᱚᱱᱟ, ᱤᱨ ᱢᱟ ᱪᱟᱵᱟᱭᱮᱱᱟ᱾ ᱛᱟᱨᱯᱚᱨᱮ ᱤᱥ, ᱤᱦ, ᱤ, ᱤᱧ, ᱤᱨ᱾ ᱛᱟᱨᱯᱚᱨᱮ ᱩ, ᱩ ᱫᱚ ᱱᱚᱰᱮ ᱠᱷᱚᱱ ᱱᱚᱝᱠᱟ ᱛᱮᱵᱚᱱ ᱮᱦᱚᱵᱟ, ᱱᱚᱰᱮ ᱠᱷᱚᱱ ᱱᱚᱝᱠᱟᱛᱮ ᱱᱚᱰᱮ ᱫᱷᱟᱹᱵᱤᱡ ᱩ᱾ ᱛᱟᱨᱯᱚᱨᱮ ᱩᱪ, ᱩᱪ ᱫᱚ ᱱᱚᱜᱼᱚ ᱱᱚᱝᱠᱟ ᱵᱚᱱ ᱚᱞᱟ, ᱱᱚᱝᱠᱟ᱾ ᱛᱟᱨᱯᱚᱨᱮ ᱩᱫ, ᱩᱫ ᱫᱚ ᱱᱚᱰᱮ ᱠᱷᱚᱱ ᱱᱚᱝᱠᱟ ᱵᱚᱱ ᱮᱦᱚᱵᱟ, ᱛᱟᱨᱯᱚᱨᱮ ᱱᱚᱰᱮ ᱠᱷᱚᱱ ᱱᱚᱛᱮ ᱵᱚᱱ ᱜᱟᱨ ᱟᱹᱪᱩᱨᱟ, ᱩᱫ᱾ ᱛᱟᱨᱯᱚᱨᱮ ᱩᱬ, ᱩᱬ ᱱᱚᱝᱠᱟ, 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 ᱩᱬ᱾ ᱛᱟᱨᱯᱚᱨᱮ ᱮ, ᱛᱟᱨᱯᱚᱨᱮ ᱩᱭ, ᱩᱬ ᱯᱚᱨᱮ ᱩᱭ, ᱱᱚᱝᱠᱟ ᱠᱟᱛᱮ ᱱᱚᱣᱟ ᱫᱚ ᱱᱚᱛᱮ ᱵᱚᱱ ᱚᱨ ᱟᱹᱪᱩᱨᱟ ᱯᱟᱹᱪᱷᱞᱟᱹ ᱥᱮᱱ, ᱩᱬ, ᱩᱭ᱾ ᱛᱟᱨᱯᱚᱨᱮ ᱟᱨ ᱫᱚᱦᱲᱟ ᱮ ᱠᱷᱚᱱᱟᱜ ᱮ, ᱱᱚᱰᱮ ᱠᱷᱚᱱ ᱱᱚᱝᱠᱟᱛᱮ, ᱱᱚᱝᱠᱟᱛᱮ ᱮ᱾ ᱛᱟᱨᱯᱚᱨᱮ ᱮᱯ, ᱵᱟᱨᱭᱟ ᱵᱚᱱ ᱜᱟᱨᱟ᱾ ᱛᱟᱨᱯᱚᱨᱮ ᱱᱚᱣᱟ ᱫᱚ ᱱᱚᱝᱠᱟ ᱛᱮᱵᱚᱱ ᱤᱭᱟᱹᱭᱟ᱾ ᱛᱟᱨᱯᱚᱨᱮ ᱱᱚᱝᱠᱟᱛᱮ ᱱᱚᱣᱟ ᱫᱚ ᱱᱚᱰᱮ ᱵᱚᱱ ᱜᱷᱩᱨᱟᱹᱣᱟ, ᱮᱯ᱾ ᱛᱟᱨᱯᱚᱨᱮ ᱮᱰ, ᱮᱰ ᱫᱚ ᱱᱚᱰᱮ ᱠᱷᱚᱱ ᱵᱚᱱ ᱚᱨ ᱟᱹᱪᱩᱨᱟ ᱞᱟᱛᱟᱨ ᱥᱮᱱ᱾ ᱮ, ᱮᱯᱷ, ᱮᱰ ᱪᱟᱵᱟᱭᱮᱱᱟ᱾ ᱛᱟᱨᱯᱚᱨᱮ ᱮᱱ, ᱮᱱ ᱫᱚ ᱱᱚᱰᱮ ᱠᱷᱚᱱ ᱱᱚᱝᱠᱟ ᱠᱟᱛᱮ ᱱᱚᱝᱠᱟᱭᱟᱵᱚᱱ, ᱛᱟᱨᱯᱚᱨᱮ ᱱᱚᱰᱮ ᱴᱩᱯᱨᱟᱹ ᱵᱚᱱ ᱮᱢᱟᱜᱼᱟ᱾ ᱛᱟᱨᱯᱚᱨᱮ ᱮᱲ, ᱮ, ᱮᱯᱷ, ᱮᱰ, ᱮᱱ, ᱮᱲ, ᱮᱲ, ᱚᱱᱟ ᱫᱚ ᱮᱲ, ᱮᱲ ᱪᱟᱵᱟᱭᱮᱱᱟ᱾ ᱛᱟᱨᱯᱚᱨᱮ ᱩ, ᱩᱣᱚ, ᱛᱟᱨᱯᱚᱨᱮ ᱩᱴ, ᱱᱚᱰᱮ ᱠᱷᱚᱱ ᱱᱚᱣᱟ ᱫᱚ ᱱᱤᱱᱟᱹᱜ ᱫᱷᱟᱹᱵᱤᱡ ᱜᱮ ᱦᱤᱡᱩᱜᱼᱟ, ᱩᱴ᱾ ᱛᱟᱯᱚᱨᱮ ᱩᱴ ᱪᱟᱵᱟᱭᱮᱱᱟ, ᱛᱟᱯᱚᱨᱮ ᱩᱵ᱾ ᱩᱵ ᱨᱮᱫᱚ ᱱᱚᱰᱮ ᱠᱷᱚᱱ ᱱᱚᱝᱠᱟ ᱫᱚᱵᱚᱱ ᱚᱨ ᱟᱬᱜᱚᱭᱟ, ᱵᱷᱤᱲᱟᱹᱣ ᱟᱵᱚᱱ᱾ ᱩ, ᱩᱴ, ᱩᱵ, ᱩᱵ ᱪᱟᱵᱟᱭᱮᱱᱟ᱾ ᱛᱟᱯᱚᱨᱮ ᱚᱝ, ᱚᱝ ᱫᱚ ᱦᱩᱭᱩᱜ ᱠᱟᱱᱟ ᱱᱚᱝᱠᱟ ᱛᱮ, ᱱᱚᱝᱠᱟ ᱛᱮᱵᱚᱱ ᱟᱹᱪᱩᱨ ᱛᱮ ᱱᱚᱜᱼᱚ ᱱᱚᱰᱮ ᱢᱤᱫᱴᱮᱱ ᱴᱷᱚᱯᱟ ᱵᱚᱱ ᱮᱢᱟᱜᱼᱟ, ᱚᱝ᱾ ᱛᱟᱯᱚᱨᱮ ᱞᱟᱥᱴ ᱨᱮᱫᱚ ᱳᱦ᱾ ᱳᱦ ᱫᱚ ᱦᱩᱭᱩᱜ ᱠᱟᱱᱟ ᱱᱚᱝᱠᱟ ᱛᱮ, ᱱᱚᱝᱠᱟ ᱛᱮ, ᱱᱚᱣᱟ ᱫᱚ ᱱᱚᱰᱮ ᱠᱟᱹᱲᱵᱩᱝ ᱵᱚᱱ ᱮᱢᱟ, ᱳᱦ᱾ ᱢᱟ ᱛᱚᱵᱮ ᱵᱚᱭᱦᱟ, ᱛᱮᱦᱮᱧ ᱢᱟ ᱱᱚᱣᱟ ᱢᱟᱨᱟᱝ ᱚᱠᱠᱷᱚᱨ ᱛᱤᱧ ᱞᱟᱹᱭᱟᱫ ᱵᱚᱱᱟ ᱦᱟᱸᱜ, ᱢᱟᱨᱟᱝ ᱞᱮᱴᱚᱨ ᱛᱮ᱾ ᱛᱟᱯᱚᱨᱮ ᱱᱚᱣᱟ ᱪᱮᱫ ᱪᱟᱵᱟ ᱞᱮᱯᱮ, ᱱᱤᱭᱟᱹ ᱯᱚᱨᱮ ᱦᱟᱸᱜ ᱤᱧ ᱞᱟᱹᱭ ᱟᱯᱮᱭᱟ ᱦᱩᱰᱤᱧ ᱚᱠᱠᱷᱚᱨ ᱛᱮ ᱟᱨ ᱵᱟᱝ ᱩᱥᱟᱹᱨᱟ ᱚᱠᱠᱷᱚᱨ᱾ ᱚᱱᱟ ᱱᱚᱣᱟ ᱵᱩᱦᱤ ᱨᱮᱫᱚ ᱚᱞ ᱠᱚᱜᱼᱟ ᱱᱚᱣᱟ ᱢᱟᱨᱟᱝ ᱚᱠᱠᱷᱚᱨ ᱛᱮ, ᱟᱨ ᱟᱯᱮ ᱫᱚ ᱠᱷᱟᱛᱟ ᱠᱚᱨᱮ ᱯᱮ ᱚᱞᱟ ᱟᱨ ᱵᱤᱱᱤᱰ ᱠᱚᱨᱮ ᱯᱮ ᱚᱞᱟ, ᱚᱱᱟ ᱫᱚ ᱦᱚᱯᱚᱱ ᱚᱠᱠᱷᱚᱨ ᱛᱮᱯᱮ ᱚᱞᱟ᱾ ᱢᱟ ᱛᱚᱵᱮ ᱵᱚᱭᱦᱟ, ᱛᱮᱦᱮᱧ ᱫᱚ ᱤᱱᱟᱹᱜ ᱜᱮ, ᱟᱨ ᱦᱟᱸᱜ ᱤᱧ ᱞᱟᱹᱭ ᱟᱯᱮᱭᱟ ᱟᱨ ᱫᱚᱥᱟᱨ ᱵᱷᱤᱰᱤᱭᱳ ᱨᱮ, ᱦᱤᱡᱩᱜ ᱠᱟᱱ ᱵᱷᱤᱰᱤᱭᱳ ᱨᱮᱫᱚ ᱦᱟᱸᱜ ᱤᱧ ᱞᱟᱹᱭ ᱟᱯᱮᱭᱟ ᱩᱥᱟᱹᱨᱟ ᱚᱞ᱾ ᱩᱥᱟᱹᱨᱟ ᱚᱞ ᱯᱮ ᱪᱮᱫ ᱞᱮᱠᱷᱟᱱ ᱜᱮ ᱟᱫᱚ ᱠᱷᱟᱛᱟ ᱠᱚᱨᱮ ᱦᱚᱸᱯᱮ ᱚᱞ ᱫᱟᱲᱮᱭᱟᱜᱼᱟ᱾ ᱟᱨ ᱱᱮᱛᱟᱨ ᱦᱚᱸᱯᱮ ᱚᱞ, ᱱᱤᱝᱠᱟᱹ ᱛᱮᱯᱮ ᱚᱞ ᱫᱚᱯᱮ ᱚᱞ ᱫᱟᱲᱮᱭᱟᱜᱼᱟ᱾ ᱟᱫᱚ ᱢᱮᱱᱠᱷᱟᱱ ᱩᱥᱟᱹᱨᱟ ᱚᱞ ᱛᱮ ᱵᱟᱯᱮ ᱚᱞ ᱫᱟᱲᱮᱭᱟᱜᱼᱟ, ᱵᱤᱱᱤᱰ ᱠᱚᱨᱮ ᱫᱚ ᱩᱥᱟᱹᱨᱟ ᱚᱞ ᱛᱮᱜᱮ ᱠᱚ ᱚᱞᱟ᱾ ᱢᱟ ᱛᱚᱵᱮ ᱠᱷᱟᱱ ᱵᱚᱭᱦᱟ, ᱛᱮᱦᱮᱧ ᱞᱟᱹᱜᱤᱫ ᱫᱚ ᱤᱱᱟᱹᱜ ᱜᱮ᱾